ᱴᱷᱮᱱ ᱵᱟᱹᱱᱩᱜ ᱛᱟᱞᱮᱭᱟ᱾ ᱢᱤᱫᱴᱮᱡ ᱜᱮᱛᱤᱧᱟᱭ ᱜᱤᱫᱽᱨᱟᱹ, ᱩᱱᱤ ᱪᱷᱟᱲᱟ ᱜᱩᱛᱤ ᱵᱟᱹᱱᱩᱜ ᱛᱤᱧᱟᱹ᱾ ᱟᱡ ᱚᱠᱚᱭ ᱧᱮᱞᱮᱭᱟ, ᱤᱧ ᱚᱠᱚᱭ ᱧᱮᱞᱤᱧᱟ ᱜᱚ ᱵᱟᱵᱟ? ᱢᱟ ᱥᱟᱦᱟᱡᱽᱡᱚ ᱠᱟᱞᱮ ᱯᱮ, ᱫᱤᱥᱚᱢ ᱨᱮᱱ ᱵᱷᱟᱨᱚᱛ ᱨᱮᱱ ᱢᱟᱹᱱᱢᱤ, ᱥᱟᱦᱟᱡᱽᱡᱚ ᱠᱟᱞᱮ ᱯᱮ, ᱱᱤᱭᱟᱹ ᱵᱤᱨ ᱛᱮ ᱢᱟ ᱨᱟᱠᱟᱵ ᱠᱟᱞᱮ ᱯᱮ᱾ ᱜᱤᱫᱽᱨᱟᱹ, ᱟᱨ ᱱᱩᱭ ᱪᱷᱟᱲᱟ ᱜᱩᱛᱤ ᱵᱟᱹᱱᱩᱜ ᱛᱤᱧᱟᱹ ᱤᱧᱟᱹᱜ ᱫᱚ᱾ ᱠᱷᱮᱛᱟ ᱠᱷᱮᱛ ᱚᱲᱟᱜ ᱨᱮ ᱵᱟᱹᱱᱩᱜ ᱛᱟᱞᱮᱭᱟ, ᱠᱟᱹᱢᱤ ᱵᱷᱚᱨᱥᱟ ᱞᱮ ᱡᱚᱢ ᱫᱟ᱾ ᱤᱧ ᱫᱚ ᱱᱤᱭᱟᱹ ᱜᱤᱧ ᱠᱷᱚᱡᱚᱜ ᱠᱟᱱᱟ, ᱫᱤᱥᱚᱢ ᱨᱮᱱ ᱢᱟᱹᱱᱢᱤ ᱴᱷᱮᱱ, ᱵᱷᱟᱨᱚᱛ ᱨᱮᱱ ᱦᱚᱲ ᱴᱷᱮᱱ᱾ ᱤᱧ ᱫᱚ ᱪᱤᱞᱤ ᱜᱮ ᱵᱟᱹᱱᱩᱜ ᱠᱚᱛᱤᱧᱟ, ᱛᱤᱭᱟᱹ ᱥᱟᱹᱨᱡᱤᱭᱟᱹ᱾ ᱤᱧ ᱜᱤᱫᱽᱨᱟᱹ ᱵᱷᱚᱨᱥᱟ ᱜᱮ ᱦᱤᱱᱟᱹᱧᱟ, ᱟᱭᱳ ᱵᱟᱵᱟ ᱪᱷᱟᱲᱟ ᱜᱮ ᱦᱤᱱᱟᱹᱧᱟ᱾ ᱪᱤᱞᱤ ᱜᱮ ᱵᱟᱹᱱᱩᱜ ᱠᱚᱛᱤᱧᱟ, ᱢᱟ ᱥᱟᱦᱟᱡᱽᱡᱚ ᱠᱟᱹᱧ ᱯᱮ ᱱᱤᱭᱟᱹ ᱵᱤᱨ ᱛᱮ᱾ ᱢᱟ ᱟᱯᱮ ᱴᱷᱮᱱ ᱵᱷᱤᱠᱠᱟᱧ ᱠᱷᱚᱡᱚᱜ ᱠᱟᱱᱟ᱾ ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱜᱟᱛᱮ ᱠᱚ, ᱛᱮᱦᱮᱧᱟᱜ ᱵᱷᱤᱰᱤᱭᱳ ᱫᱚ ᱟᱹᱰᱤ ᱫᱩᱠ ᱥᱟᱞᱟᱜ ᱜᱤᱧ ᱵᱮᱱᱟᱣᱮᱫ ᱠᱟᱱ ᱛᱟᱵᱚᱱᱟ᱾ ᱟᱨ ᱥᱟᱱᱟᱢ ᱠᱚᱴᱷᱮᱱ ᱜᱮ ᱱᱮᱦᱚᱨᱤᱧ ᱫᱚᱦᱚᱭᱮᱫ ᱠᱟᱱᱟ ᱡᱮ ᱡᱚᱛᱚ ᱦᱚᱲ ᱱᱚᱣᱟ ᱵᱷᱤᱰᱤᱭᱳ ᱧᱮᱞ ᱠᱟᱛᱮ ᱜᱚᱲᱚ ᱵᱚᱱ ᱮᱢᱚᱜ ᱢᱟ᱾ ᱛᱚ ᱜᱟᱛᱮ ᱠᱚ, ᱛᱮᱦᱮᱧ ᱱᱟᱦᱟᱜ ᱢᱤᱫᱴᱮᱡ ᱯᱳᱥᱴ ᱤᱧ ᱰᱟᱞᱟᱣ ᱠᱟᱫᱟ, ᱟᱯᱮ ᱯᱮ ᱧᱮᱞ ᱟᱠᱟᱫ ᱜᱮᱭᱟ ᱡᱮ ᱵᱳᱭᱫᱚᱱᱟᱛᱷ ᱦᱮᱢᱵᱨᱚᱢ ᱠᱟᱹᱢᱤ ᱫᱤᱥᱚᱢᱮ ᱪᱟᱞᱟᱜ ᱠᱟᱱ ᱛᱟᱦᱮᱱᱟ᱾ ᱟᱨ ᱠᱟᱹᱢᱤ ᱫᱤᱥᱚᱢ ᱪᱟᱞᱟᱜ ᱡᱚᱠᱷᱟᱡ ᱨᱮᱜᱮ ᱮᱠᱥᱤᱰᱮᱱᱴ ᱠᱟᱱᱟ᱾ ᱟᱨ ᱮᱠᱥᱤᱰᱮᱱᱴ ᱠᱟᱱᱟᱭ, ᱱᱚᱣᱟ ᱫᱚ ᱦᱟᱸᱜ 1 ᱵᱚᱪᱷᱚᱨ ᱥᱮ 1 ᱥᱮᱨᱢᱟ ᱞᱟᱦᱟ ᱨᱮᱭᱟᱜ ᱡᱟᱦᱟᱸ ᱫᱚ ᱜᱷᱚᱴᱚᱱᱟ ᱠᱟᱱᱟ᱾ ᱢᱮᱱᱠᱷᱟᱱ ᱜᱟᱛᱮ ᱠᱚ, ᱚᱱᱟ ᱮᱠᱥᱤᱰᱮᱱᱴ ᱛᱟᱭᱚᱢ ᱠᱷᱚᱱᱟᱜ ᱱᱤᱛ ᱫᱷᱟᱹᱵᱤᱡ ᱛᱮ ᱩᱱᱤ ᱫᱚ ᱟᱡᱟᱜ ᱱᱤᱡᱮᱨᱟᱜ ᱡᱟᱸᱜᱟ ᱛᱮ ᱵᱟᱭ ᱛᱤᱸᱜᱩ ᱫᱟᱲᱮ ᱠᱟᱣᱫᱟ᱾ ᱱᱤᱛ ᱦᱚᱸ ᱚᱱᱟ ᱥᱴᱨᱮᱪᱟᱨ ᱢᱚᱫᱚᱫ ᱨᱮ ᱛᱟᱲᱟᱢ ᱫᱟᱭ᱾ ᱟᱨ ᱥᱟᱹᱨᱤᱜᱮ ᱤᱧ ᱴᱷᱮᱱ ᱢᱚᱴᱟᱢᱩᱴᱤ ᱟᱭᱢᱟ ᱫᱤᱱ ᱠᱷᱚᱱᱟᱜ ᱮ ᱡᱳᱜᱟᱡᱳᱜᱮᱫ ᱠᱟᱱᱟᱭ ᱟᱨ ᱢᱤᱛᱟᱹᱧ ᱠᱟᱱᱟ, "ᱢᱤᱫᱴᱮᱡ ᱵᱷᱤᱰᱤᱭᱳ ᱵᱮᱱᱟᱣ ᱛᱤᱧ ᱢᱮ, ᱵᱷᱤᱰᱤᱭᱳ ᱵᱮᱱᱟᱣ ᱛᱤᱧ ᱢᱮ᱾" ᱟᱨ ᱥᱟᱹᱨᱤᱜᱮ ᱜᱟᱛᱮ ᱠᱚ, ᱮᱢᱚᱱ ᱢᱟᱱᱮ ᱥᱚᱢᱚᱥᱥᱟ ᱨᱤᱧ ᱯᱟᱲᱟᱣ ᱠᱟᱱᱟ ᱤᱧ ᱦᱚᱸ᱾ ᱟᱨ ᱩᱱᱤᱭᱟᱜ ᱚᱲᱟᱜ ᱛᱟᱭ ᱦᱚᱸ ᱵᱚᱨᱫᱷᱚᱢᱟᱱ ᱨᱮ, ᱡᱟᱦᱟᱸ ᱫᱚ ᱤᱧ ᱴᱷᱮᱡ ᱠᱷᱚᱱᱟᱜ ᱢᱚᱴᱟᱢᱩᱴᱤ 400 ᱠᱤᱞᱳᱢᱤᱴᱟᱨ ᱨᱮᱱᱟᱜ ᱰᱤᱥᱴᱮᱱᱥ ᱯᱟᱲᱟᱜ ᱠᱟᱱᱟ᱾ ᱚᱱᱟ ᱠᱷᱟᱹᱛᱤᱨ ᱛᱮ ᱤᱧ ᱦᱚᱸ ᱵᱟᱹᱧ ᱪᱟᱞᱟᱣ ᱫᱟᱲᱮ ᱠᱟᱫᱟ᱾ ᱛᱚ ᱩᱱᱤ ᱤᱧ ᱥᱮᱫ ᱠᱷᱚᱱ ᱱᱚᱣᱟᱧ ᱢᱮᱛᱟᱣ ᱫᱮᱭᱟ ᱡᱮ ᱟᱢ ᱜᱮ ᱱᱤᱡᱮ ᱛᱮ ᱢᱤᱫᱴᱮᱡ ᱵᱷᱤᱰᱤᱭᱳ ᱛᱮᱭᱟᱨ ᱢᱮ ᱟᱨ ᱫᱤᱥᱚᱢ ᱦᱚᱲ ᱴᱷᱮᱱ ᱱᱮᱦᱚᱨ ᱫᱚᱦᱚᱭ ᱢᱮ ᱡᱮ ᱟᱢ ᱥᱟᱹᱨᱤᱜᱮ ᱜᱚᱲᱚ ᱫᱚᱨᱠᱟᱨᱟᱢ ᱠᱟᱱᱟ᱾ ᱟᱨ ᱜᱟᱛᱮ ᱠᱚ, ᱵᱟᱲᱟᱭ ᱡᱮ ᱢᱟᱛᱨᱚ 1.5 ᱞᱟᱠᱷ ᱴᱟᱠᱟ ᱠᱷᱟᱹᱛᱤᱨ ᱛᱮ ᱱᱩᱭ ᱱᱤᱡᱮᱨᱟᱜ ᱚᱯᱟᱨᱮᱥᱚᱱ ᱵᱟᱭ ᱫᱟᱲᱮᱭᱟᱜ ᱠᱟᱱᱟ᱾ ᱢᱟᱱᱮ ᱤᱱᱟᱹ ᱞᱟᱦᱟᱨᱮ ᱡᱚᱠᱷᱚᱱ ᱮᱠᱥᱤᱰᱮᱱᱴ ᱦᱩᱭᱮᱱ ᱛᱟᱭ, ᱮᱠᱥᱤᱰᱮᱱᱴ ᱛᱟᱭᱚᱢ ᱫᱚ ᱵᱟᱨᱭᱟᱭ ᱚᱯᱟᱨᱮᱥᱚᱱ ᱱᱟ, ᱟᱡᱟᱜ ᱱᱤᱡᱮᱨᱟᱜ ᱯᱚᱭᱥᱟ ᱛᱮᱜᱮ ᱚᱯᱟᱨᱮᱥᱚᱱ ᱠᱟᱱᱟ᱾ ᱢᱮᱱᱠᱷᱟᱱ ᱟᱵᱚ ᱥᱟᱱᱛᱟᱲ ᱚᱲᱟᱜ ᱨᱮᱱ ᱠᱚᱲᱟ ᱠᱚ ᱥᱮ ᱥᱟᱱᱛᱟᱲ ᱡᱟᱱᱟᱢᱟᱱ ᱦᱚᱯᱚᱱ ᱠᱚᱫᱚ ᱢᱟᱱᱮ ᱴᱟᱠᱟ ᱯᱚᱭᱥᱟ ᱫᱤᱠ ᱛᱷᱮᱠᱮ ᱟᱹᱰᱤ ᱵᱚᱱ ᱚᱪᱚᱞ ᱜᱮᱭᱟ᱾ ᱴᱟᱠᱟ ᱯᱚᱭᱥᱟ ᱟᱨᱛᱷᱤᱠ ᱵᱷᱟᱵᱮ ᱵᱚᱱ ᱟᱹᱰᱤ ᱵᱚᱱ ᱚᱥᱩᱵᱤᱫᱷᱟ ᱜᱮᱭᱟ᱾ ᱚᱱᱟ ᱠᱷᱟᱹᱛᱤᱨ ᱛᱮ ᱱᱩᱭ ᱦᱚᱸ ᱡᱟᱦᱟᱸ ᱠᱚ ᱨᱳᱡᱽᱜᱟᱨ ᱥᱮ ᱡᱟᱦᱟᱸ ᱴᱟᱠᱟ ᱡᱚᱜᱟᱣ ᱛᱟᱦᱮᱸ ᱠᱟᱱ ᱛᱟᱭᱟ, ᱥᱟᱱᱟᱢ ᱠᱚ ᱠᱷᱚᱨᱪᱟ ᱠᱟᱛᱮ ᱚᱯᱟᱨᱮᱥᱚᱱ ᱦᱚᱪᱚᱭᱮᱱᱟᱭ᱾ ᱢᱮᱱᱠᱷᱟᱱ ᱱᱤᱛ ᱦᱚᱸ ᱚᱯᱟᱨᱮᱥᱚᱱ ᱟᱨ ᱢᱤᱫᱴᱟᱝ ᱵᱟᱹᱠᱤ ᱢᱮᱱᱟᱜ ᱛᱟᱭᱟ, ᱡᱟᱦᱟᱸ ᱫᱚ ᱵᱮᱝᱜᱟᱞᱳᱨ ᱪᱷᱟᱲᱟ ᱚᱯᱟᱨᱮᱥᱚᱱ ᱫᱚ ᱡᱟᱦᱟᱸ ᱨᱮᱫᱚ ᱥᱚᱢᱵᱷᱚᱵ ᱫᱚ ᱵᱟᱝ ᱠᱟᱱᱟ᱾ ᱛᱚ ᱱᱤᱛᱚᱜ ᱧᱮᱞᱚᱜ ᱠᱟᱱᱟ ᱡᱮ ᱱᱚᱣᱟ ᱚᱯᱟᱨᱮᱥᱚᱱ ᱛᱮ 1.5 ᱞᱟᱠᱷ ᱴᱟᱠᱟ ᱞᱟᱜᱟᱣ ᱟᱭᱟ, ᱢᱮᱱᱠᱷᱟᱱ ᱩᱱᱤ ᱴᱷᱮᱱ 1 ᱴᱟᱠᱟ ᱦᱚᱸ ᱵᱟᱹᱱᱩᱜ ᱠᱟᱫᱟ᱾ ᱛᱚ ᱩᱱᱤ ᱵᱚᱭᱦᱟ ᱟᱹᱰᱤ ᱫᱤᱱ ᱠᱷᱚᱱ ᱤᱧᱮ ᱢᱤᱛᱟᱹᱧ ᱠᱟᱱᱟ, "ᱫᱟᱫᱟ, ᱜᱚᱲᱚ ᱞᱟᱹᱜᱤᱫ ᱢᱤᱫᱴᱮᱡ ᱵᱷᱤᱰᱤᱭᱳ ᱛᱮᱭᱟᱨᱟᱹᱧ ᱢᱮ, ᱛᱮᱭᱟᱨᱟᱹᱧ ᱢᱮ᱾" ᱛᱚ ᱤᱧ ᱦᱚᱸ ᱱᱚᱝᱠᱟ ᱠᱟᱛᱮ ᱜᱮ ᱵᱷᱤᱰᱤᱭᱳᱧ ᱛᱮᱭᱟᱨᱟᱭ ᱠᱟᱱᱟ, ᱪᱮᱫᱟᱜ ᱥᱮ ᱤᱧ ᱦᱚᱸ ᱵᱟᱹᱧ ᱪᱟᱞᱟᱣ ᱫᱟᱲᱮᱭᱟᱫᱟ᱾ ᱛᱚ ᱡᱟᱦᱟᱸᱭ ᱠᱚᱜᱮ ᱡᱟᱦᱟᱱᱟᱜ ᱟᱞᱚᱯᱮ ᱢᱚᱱᱮᱭ ᱛᱟᱵᱚᱱᱟ, ᱱᱚᱣᱟ ᱜᱮ ᱥᱟᱱᱟᱢ ᱠᱚᱴᱷᱮᱱ ᱱᱮᱦᱚᱨᱤᱧ ᱫᱚᱦᱚᱭᱮᱫ ᱠᱟᱱᱟ ᱡᱮ ᱡᱚᱛᱚ ᱦᱚᱲ ᱜᱮ ᱫᱮᱞᱟ ᱵᱚᱱ ᱜᱚᱲᱚᱣᱟᱭᱟ ᱱᱩᱭ᱾ ᱢᱟᱱᱮ ᱱᱚᱣᱟ ᱵᱷᱤᱰᱤᱭᱳ ᱥᱮ ᱡᱟᱦᱟᱸ ᱵᱷᱤᱰᱤᱭᱳ ᱠᱚ ᱤᱧ ᱤᱱᱟᱹ ᱞᱟᱦᱟ ᱨᱮᱦᱚᱸᱧ ᱟᱯᱞᱳᱰᱮᱫ ᱠᱟᱱᱟ, 1.5 ᱞᱟᱠᱷ, 2 ᱞᱟᱠᱷ, 3 ᱞᱟᱠᱷ, 4 ᱞᱟᱠᱷ ᱵᱷᱤᱭᱩᱥ ᱦᱩᱭᱩᱜ ᱠᱟᱱᱟ᱾ ᱟᱨ ᱤᱧᱟᱹᱜ ᱢᱮᱱ ᱫᱚ ᱱᱚᱣᱟ ᱜᱮ ᱡᱮ ᱦᱚᱸᱜᱼᱚᱭ 2 ᱞᱟᱠᱷ ᱦᱚᱲ ᱠᱚ ᱧᱮᱞᱮᱫ ᱠᱟᱱᱟ, 2 ᱞᱟᱠᱷ ᱦᱚᱲ ᱜᱮ ᱡᱩᱫᱤ 1 ᱴᱟᱠᱟ ᱠᱟᱛᱮ ᱵᱚᱱ ᱮᱢᱟ, ᱤᱧ ᱵᱷᱤᱰᱤᱭᱳᱧ ᱧᱮᱞ ᱠᱮᱫᱟ, ᱤᱧ ᱧᱮᱞ ᱠᱟᱛᱮ 1 ᱴᱟᱠᱟᱧ ᱮᱢᱟ, 1 ᱴᱟᱠᱟ ᱮᱢ ᱛᱮ ᱪᱮᱫ ᱦᱚᱸ ᱚᱥᱩᱵᱤᱫᱷᱟ ᱫᱚ ᱵᱟᱝ ᱯᱟᱲᱟᱜ ᱛᱤᱧᱟ, ᱪᱮᱫ ᱦᱚᱸ ᱵᱟᱝ ᱠᱷᱚᱛᱤᱜ ᱛᱤᱧᱟ᱾ ᱟᱵᱚ ᱚᱲᱟᱜ ᱠᱚᱨᱮ 2, 4, 5 ᱴᱟᱠᱟ ᱵᱚᱱ ᱜᱤᱰᱤ ᱵᱟᱲᱟ ᱠᱟᱜ ᱠᱟᱱᱟ, ᱚᱲᱟᱜ ᱪᱟᱹᱣᱠᱤ ᱞᱟᱛᱟᱨ ᱠᱚᱨᱮ ᱛᱟᱦᱮᱱ ᱠᱟᱱ ᱛᱟᱵᱚᱱᱟ᱾ ᱛᱚ ᱱᱚᱝᱠᱟ ᱠᱟᱛᱮ ᱟᱵᱚ ᱡᱩᱫᱤ ᱩᱱᱤ ᱵᱚᱱ ᱮᱢᱟᱣᱟᱭᱟ, ᱛᱟᱦᱞᱮ ᱠᱤᱱᱛᱩ ᱩᱱᱤ ᱠᱤᱱᱛᱩ ᱟᱹᱰᱤ ᱤᱡᱤᱞᱤ ᱜᱮ ᱱᱚᱣᱟ ᱴᱟᱠᱟᱭ ᱢᱮᱱᱮᱡᱽ ᱫᱟᱲᱮᱭᱟᱜ ᱠᱟᱱᱟ ᱟᱨ ᱟᱡᱟᱜ ᱪᱤᱠᱤᱛᱥᱟ ᱫᱟᱲᱮᱭᱟᱜᱼᱟ᱾ ᱛᱚ ᱜᱟᱛᱮ ᱠᱚ, ᱟᱨ ᱡᱟᱦᱟᱱᱟᱜ ᱵᱟᱹᱧ ᱢᱮᱱ ᱛᱟᱵᱚᱱᱟ, ᱡᱟᱦᱟᱸ ᱠᱚ ᱱᱮᱦᱚᱨᱤᱧ ᱫᱚᱦᱚᱭ ᱠᱟᱜᱼᱟ, ᱱᱟᱥᱮ ᱟᱯᱮᱭᱟᱜ ᱜᱩᱱᱟᱹᱱ ᱩᱭᱦᱟᱹᱨ ᱠᱟᱛᱮ ᱫᱮᱞᱟ ᱡᱚᱛᱚ ᱦᱚᱲ ᱛᱮᱵᱚᱱ ᱜᱚᱲᱚᱣᱟᱭᱟ, ᱟᱵᱚ ᱥᱟᱱᱛᱟᱲ ᱦᱚᱯᱚᱱ ᱠᱟᱱ ᱛᱟᱵᱚᱱᱟᱭ᱾ ᱛᱚ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱣᱟ ᱜᱮ ᱵᱟᱲᱟᱭ ᱦᱚᱪᱚ ᱨᱮᱭᱟᱜ ᱛᱟᱦᱮᱸ ᱠᱟᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ, ᱢᱚᱡᱽ ᱛᱮ ᱱᱟᱯᱟᱭ ᱛᱮᱯᱮ ᱛᱟᱦᱮᱱ ᱛᱟᱵᱚᱱᱟ᱾ ᱢᱟ ᱢᱩᱪᱟᱹᱫ ᱮᱱᱠᱷᱟᱱ ᱟᱨ ᱢᱤᱫ ᱫᱷᱟᱣ ᱡᱚᱦᱟᱨ᱾ ᱱᱚᱰᱮ ᱵᱟᱠᱚ ᱴᱷᱤᱠ ᱫᱟᱲᱮᱭᱟᱜ ᱛᱤᱧᱟᱹ᱾ ᱥᱟᱥᱛᱷᱚ ᱥᱟᱛᱷᱤ ᱠᱟᱨᱰ ᱛᱮᱦᱚᱸ ᱵᱟᱝ ᱦᱩᱭ ᱞᱮᱱᱟ᱾ ᱤᱧ ᱴᱷᱮᱱ ᱡᱟ ᱯᱚᱭᱥᱟ ᱛᱟᱦᱮᱸ ᱠᱟᱱ, ᱡᱚᱛᱚᱧ ᱠᱷᱚᱨᱚᱪ ᱪᱟᱵᱟ ᱠᱮᱫᱟ᱾ ᱟᱞᱮ ᱚᱲᱟᱜ ᱨᱮᱭᱟᱜ ᱚᱵᱚᱥᱛᱷᱟ ᱦᱚᱸ ᱵᱟᱝ ᱵᱷᱟᱜᱮᱭᱟ᱾ ᱚᱱᱟ ᱛᱮᱜᱮ ᱫᱤᱥᱚᱢ ᱯᱮᱲᱟ ᱴᱷᱮᱱ ᱱᱮᱦᱚᱨᱚᱜ ᱠᱟᱱᱟ, ᱡᱩᱫᱤ ᱠᱤᱪᱷᱩ ᱯᱮ ᱥᱟᱦᱟᱡᱽᱡᱚ ᱫᱟᱲᱮᱭᱟᱹᱧ ᱠᱷᱟᱱ, ᱵᱟᱦᱨᱮ ᱥᱮᱫ ᱪᱤᱠᱤᱛᱥᱟᱧ ᱥᱮᱱ ᱫᱟᱲᱮᱭᱟᱜᱼᱟ᱾ ᱵᱮᱝᱜᱟᱞᱳᱨ ᱪᱟᱞᱟᱜ ᱠᱚ ᱢᱮᱱ ᱠᱟᱹᱫᱤᱧᱟ᱾ ᱵᱚᱨᱫᱷᱚᱢᱟᱱ ᱨᱮ ᱵᱟᱠᱚ ᱴᱷᱤᱠ ᱫᱟᱲᱮᱭᱟᱜ ᱛᱤᱧᱟᱹ, ᱱᱚᱣᱟ ᱜᱩᱱᱴᱷᱤ ᱨᱮᱭᱟᱜ ᱚᱵᱚᱥᱛᱷᱟ ᱯᱮ ᱧᱮᱞ ᱫᱟᱲᱮᱭᱟᱜ ᱠᱟᱱ ᱛᱤᱧᱟᱹ᱾ ᱵᱟᱨ ᱫᱷᱟᱣ ᱤᱧ ᱚᱯᱟᱨᱮᱥᱚᱱ ᱮᱱᱟ, ᱵᱟᱨ ᱫᱷᱟᱣ ᱚᱯᱟᱨᱮᱥᱚᱱ ᱠᱟᱛᱮ ᱦᱚᱸ ᱵᱟᱠᱚ ᱴᱷᱤᱠ ᱫᱟᱲᱮᱭᱟᱫᱤᱧᱟ᱾ ᱵᱟᱹᱧ ᱛᱟᱲᱟᱢ ᱫᱟᱲᱮᱭᱟᱜ ᱠᱟᱱᱟ ᱱᱚᱣᱟ ᱥᱴᱨᱮᱪᱟᱨ ᱵᱟᱝᱠᱷᱟᱱ᱾ ᱡᱩᱫᱤ ᱯᱮ ᱥᱟᱦᱟᱡᱽᱡᱚ ᱠᱤᱧᱟ ᱠᱤᱪᱷᱩ ᱠᱤᱪᱷᱩ ᱠᱟᱛᱮ, ᱟᱹᱰᱤ ᱢᱟᱨᱟᱝ ᱩᱯᱚᱠᱟᱨ ᱦᱩᱭᱩᱜᱼᱟ᱾ ᱟᱨ ᱢᱤᱫ ᱠᱟᱴᱟ ᱠᱷᱮᱛ ᱵᱟᱹᱱᱩᱜ ᱛᱟᱞᱮᱭᱟ᱾ ᱢᱤᱫᱴᱮᱡ ᱜᱮᱛᱤᱧᱟ ᱜᱤᱫᱽᱨᱟᱹ, ᱩᱱᱤ ᱪᱷᱟᱲᱟ ᱜᱩᱛᱤ ᱵᱟᱹᱱᱩᱜ ᱛᱤᱧᱟᱹ᱾ ᱟᱡ ᱚᱠᱚᱭ ᱧᱮᱞᱮᱭᱟ, ᱤᱧ ᱚᱠᱚᱭ ᱧᱮᱞᱤᱧᱟ ᱜᱚ ᱵᱟᱵᱟ? ᱢᱟ ᱥᱟᱦᱟᱡᱽᱡᱚ ᱠᱟᱞᱮ ᱯᱮ, ᱫᱤᱥᱚᱢ ᱨᱮᱱ ᱵᱷᱟᱨᱚᱛ ᱨᱮᱱ ᱢᱟᱹᱱᱢᱤ, ᱥᱟᱦᱟᱡᱽᱡᱚ ᱠᱟᱞᱮ ᱯᱮ, ᱱᱤᱭᱟᱹ ᱵᱤᱨ ᱛᱮ ᱢᱟ ᱨᱟᱠᱟᱵ ᱠᱟᱞᱮ ᱯᱮ᱾ ᱟᱨ ᱱᱩᱭ ᱪᱷᱟᱲᱟ ᱜᱩᱛᱤ ᱵᱟᱹᱱᱩᱜ ᱛᱤᱧᱟᱹ ᱤᱧᱟᱹᱜ ᱫᱚ᱾ ᱴᱟᱠᱟ ᱫᱚ ᱚᱲᱟᱜ ᱨᱮ ᱵᱟᱹᱱᱩᱜ ᱛᱟᱞᱮᱭᱟ, ᱠᱟᱹᱢᱤ ᱵᱷᱚᱨᱥᱟ ᱞᱮ ᱡᱚᱢ ᱮᱫᱟ᱾ ᱤᱧ ᱫᱚ ᱱᱤᱭᱟᱹ ᱜᱤᱧ ᱠᱷᱚᱡᱚᱜ ᱠᱟᱱᱟ, ᱫᱤᱥᱚᱢ ᱨᱮᱱ ᱢᱟᱹᱱᱢᱤ ᱴᱷᱮᱱ, ᱵᱷᱟᱨᱚᱛ ᱨᱮᱱ ᱦᱚᱲ ᱴᱷᱮᱱ, ᱤᱧ ᱫᱚ ᱪᱤᱞᱤ ᱜᱮ ᱵᱟᱹᱱᱩᱜ ᱠᱚᱛᱤᱧᱟ, ᱟᱛᱤᱭᱚ ᱥᱚᱡᱚᱱ᱾ ᱤᱧ ᱜᱤᱫᱽᱨᱟᱹ ᱵᱷᱚᱨᱥᱟ ᱜᱮ ᱦᱤᱱᱟᱹᱧᱟ, ᱟᱭᱳ ᱵᱟᱵᱟ ᱪᱷᱟᱲᱟ ᱜᱮ ᱦᱤᱱᱟᱹᱧᱟ᱾ ᱪᱤᱞᱤ ᱜᱮ ᱵᱟᱹᱱᱩᱜ ᱠᱚᱛᱤᱧᱟ, ᱢᱟ ᱥᱟᱦᱟᱡᱽᱡᱚ ᱠᱟᱹᱧ ᱯᱮ ᱱᱤᱭᱟᱹ ᱵᱤᱨᱛᱮ᱾ ᱢᱟ ᱟᱯᱮ ᱴᱷᱮᱱ ᱵᱷᱤᱠᱠᱟᱧ ᱠᱷᱚᱡᱚᱜ ᱠᱟᱱᱟ᱾